ᱥᱳ ᱜᱟᱭᱤᱥ, ᱱᱤᱛᱚᱜ ᱱᱚᱰᱮ ᱫᱤᱞᱞᱤ ᱨᱮ ᱢᱤᱱᱟᱹᱧᱟ᱾ ᱟᱨ ᱡᱮᱭᱥᱮ ᱠᱤ ᱞᱟᱥᱴ ᱫᱷᱟᱣ ᱵᱷᱤᱰᱤᱭᱳ ᱵᱮᱱᱟᱣ ᱠᱟᱛᱮᱧ ᱩᱫᱩᱜ ᱟᱯᱮ ᱛᱟᱦᱮᱱᱟ, ᱟᱭᱢᱟ ᱦᱚᱲ ᱫᱚ ᱵᱟᱯᱮ ᱵᱟᱲᱟᱭ ᱫᱟᱲᱮᱭᱟᱫᱟ ᱠᱤ ᱚᱠᱟ ᱨᱮᱱᱟᱜ ᱵᱷᱤᱰᱤᱭᱳ ᱠᱟᱱᱟ᱾ ᱥᱳ ᱛᱤᱦᱤᱧ ᱟᱨᱦᱚᱸ ᱚᱱᱟ ᱯᱞᱮᱥ ᱨᱮᱜᱮ ᱫᱚᱵᱟᱨᱟᱧ ᱦᱮᱡ ᱟᱠᱟᱱᱟ᱾ ᱟᱪᱪᱷᱟ ᱠᱷᱟᱥᱟ ᱨᱮᱥᱯᱚᱱᱥ ᱚᱱᱟ ᱵᱷᱤᱰᱤᱭᱳ ᱨᱮ ᱵᱟᱯᱮ ᱮᱢᱟᱣᱫᱤᱧᱟ, ᱛᱚ ᱚᱱᱟᱛᱮ ᱟᱨᱤᱧ ᱢᱮᱱ ᱠᱮᱫᱟ ᱟᱨ ᱢᱤᱫᱴᱮᱡ ᱵᱷᱤᱰᱤᱭᱳ ᱵᱮᱱᱟᱣᱟ᱾ ᱟᱨ ᱡᱟᱦᱟᱸ ᱱᱤᱛᱚᱜ ᱡᱟᱭᱜᱟ ᱨᱤᱧ ᱫᱩᱲᱩᱵ ᱠᱟᱱᱟ, ᱚᱱᱟ ᱡᱟᱭᱜᱟ ᱫᱚ ᱠᱟᱱᱟ, ᱟᱨ ᱱᱚᱰᱮ ᱜᱮ ᱡᱮᱭᱥᱮ ᱠᱤ ᱫᱤᱞᱞᱤ ᱨᱮ ᱱᱤᱛᱚᱜ ᱥᱮᱠᱴᱚᱨ 4 ᱨᱮ ᱢᱤᱱᱟᱹᱧᱟ᱾ ᱟᱨ ᱱᱚᱜᱼᱚᱭ ᱱᱚᱛᱮ ᱡᱮᱭᱥᱮ ᱤᱧᱟᱹᱜ ᱵᱮᱠᱜᱨᱟᱣᱩᱱᱰ ᱥᱮᱱᱟᱜ ᱟᱜᱟᱨ ᱵᱷᱤᱭᱩᱡᱽ ᱤᱧ ᱩᱫᱩᱜ ᱯᱮᱭᱟ, ᱢᱚᱛᱞᱚᱵ ᱥᱤᱱ ᱤᱧ ᱩᱫᱩᱜ ᱯᱮᱭᱟ, ᱛᱚ ᱠᱩᱪ ᱱᱚᱣᱟ ᱱᱚᱝᱠᱟ ᱢᱮᱱᱟᱜᱼᱟ᱾ ᱛᱚ ᱯᱩᱨᱟᱹ ᱠᱮ ᱯᱩᱨᱟᱹ ᱯᱮ ᱧᱮᱞ ᱫᱟᱲᱮᱭᱟᱜᱼᱟ᱾ ᱟᱨ ᱡᱟᱫᱟ ᱠᱷᱚᱱ ᱡᱟᱫᱟ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ, ᱦᱮ ᱱᱟ, ᱞᱟᱭᱤᱠ ᱛᱟᱵᱚᱱᱟ ᱯᱮ, ᱛᱟ ᱡᱚᱛᱚ ᱦᱚᱲ ᱠᱚ ᱵᱟᱲᱟᱭ ᱫᱟᱲᱮᱭᱟᱜᱼᱟ ᱠᱤ ᱱᱚᱣᱟ ᱵᱷᱤᱰᱤᱭᱳ ᱠᱮ ᱵᱟᱨᱮ ᱛᱮ᱾ ᱟᱨ ᱡᱮᱭᱥᱮ ᱫᱤᱞᱞᱤ ᱨᱮᱱᱟᱜ ᱟᱭᱢᱟ ᱜᱟᱱ ᱵᱞᱚᱜ ᱩᱫᱩᱜ ᱯᱮᱭᱟ ᱦᱟᱸᱜ, ᱟᱜᱽᱞᱟ ᱥᱟᱱᱰᱮ ᱟᱯᱮ ᱞᱟᱞ ᱠᱤᱞᱟ ᱠᱚᱨᱮᱱᱟᱜ ᱵᱞᱚᱜ ᱩᱫᱩᱜ ᱯᱮᱭᱟ ᱦᱟᱸᱜ᱾ ᱟᱨ ᱪᱚᱞᱚ ᱞᱟᱦᱟ ᱥᱮᱫ ᱛᱮ ᱩᱫᱩᱜ ᱯᱮᱭᱟ, ᱢᱮᱱᱠᱷᱟᱱ ᱠᱩᱪ ᱱᱚᱝᱠᱟ ᱢᱮᱱᱟᱜᱼᱟ᱾ ᱟᱨ ᱤᱱᱴᱮᱨᱤᱭᱟᱨ ᱞᱩᱠ ᱵᱷᱤᱭᱩᱡᱽ ᱠᱚ ᱦᱟᱛᱟᱣ ᱮᱫᱟ ᱱᱚᱛᱮ᱾ ᱟᱨ ᱯᱩᱨᱟᱹ ᱱᱚᱣᱟ ᱯᱷᱤᱞᱰ ᱠᱟᱱᱟ ᱡᱟᱦᱟᱸ ᱠᱚᱨᱮ ᱜᱤᱫᱽᱨᱟᱹ ᱠᱚ ᱠᱷᱮᱞ ᱠᱟᱱᱟ᱾ ᱟᱨ ᱵᱟᱹᱠᱤ ᱱᱚᱛᱮᱱᱟᱜ ᱢᱚᱱᱫᱤᱨ, ᱢᱚᱱᱫᱤᱨ ᱨᱮᱱᱟᱜ ᱡᱮ ᱞᱳ ᱮᱝᱜᱮᱞ ᱨᱮᱱᱟᱜ ᱞᱩᱠ ᱟᱜᱟᱨ ᱤᱧ ᱩᱫᱩᱜ ᱯᱮᱭᱟ ᱢᱮᱱᱠᱷᱟᱱ ᱫᱚ ᱠᱩᱪ ᱱᱚᱜᱼᱚᱭ ᱱᱚᱝᱠᱟ ᱯᱮ ᱧᱮᱞ ᱫᱟᱲᱮᱭᱟᱜᱼᱟ, ᱞᱳ ᱮᱝᱜᱮᱞ ᱨᱮᱱᱟᱜ ᱞᱩᱠ, 360 ᱰᱤᱜᱽᱨᱤ ᱞᱳ ᱮᱝᱜᱮᱞ ᱞᱩᱠ ᱱᱚᱜᱼᱚᱭ ᱱᱚᱝᱠᱟ ᱢᱮᱱᱟᱜᱼᱟ᱾ ᱫᱚᱵᱟᱨᱟ ᱛᱮ ᱛᱮᱦᱮᱧ ᱤᱧ ᱦᱤᱡᱩᱜ ᱯᱮ ᱠᱟᱱᱟ᱾ ᱛᱚ ᱥᱟᱱᱟᱢ ᱜᱟᱛᱮ ᱠᱚ, ᱱᱚᱣᱟ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱟᱨ ᱱᱚᱣᱟ ᱠᱟᱱ ᱜᱮᱭᱟ ᱢᱚᱱᱫᱤᱨ ᱨᱮᱱᱟᱜ ᱤᱱᱴᱮᱨᱤᱭᱟᱨ ᱞᱩᱠ᱾ ᱟᱨ ᱱᱚᱣᱟ ᱡᱟᱦᱟᱸᱧ ᱩᱫᱩᱜ ᱟᱯᱮ ᱠᱟᱱᱟ, ᱱᱚᱣᱟ ᱫᱚ ᱠᱟᱱᱟ ᱜᱟᱝᱜᱟᱴᱳᱞᱤ ᱢᱚᱱᱫᱤᱨ, ᱡᱟᱦᱟᱸ ᱫᱚ ᱥᱮᱠᱴᱚᱨ 4 ᱨᱮ ᱢᱮᱱᱟᱜᱼᱟ᱾ ᱥᱟᱭᱟᱫ ᱟᱯᱮ ᱡᱚᱛᱚ ᱦᱚᱲ ᱯᱮ ᱵᱟᱲᱟᱭ ᱠᱷᱟᱡ, ᱱᱚᱰᱮ ᱫᱤᱞᱞᱤ ᱨᱮ ᱢᱮᱱᱟᱜ ᱯᱮ ᱠᱷᱟᱡ ᱫᱚᱯᱮ ᱵᱟᱲᱟᱭᱟ᱾ ᱵᱟᱹᱠᱤ ᱱᱚᱛᱮ ᱟᱥᱯᱟᱥ ᱨᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ, ᱠᱩᱪ ᱱᱚᱜᱼᱚ ᱱᱚᱝᱠᱟ ᱢᱮᱱᱟᱜᱼᱟ ᱡᱮ ᱠᱮᱢᱮᱨᱟ ᱡᱟᱦᱟᱸ ᱛᱤᱱᱟᱹᱜ ᱨᱮᱠᱚᱨᱰ ᱫᱟᱲᱮᱭᱟᱜ ᱠᱟᱱᱟ, ᱛᱚ ᱤᱱᱟᱹᱜ ᱯᱮ ᱧᱮᱞ ᱫᱟᱲᱮᱭᱟᱜᱼᱟ᱾ ᱵᱟᱹᱠᱤ ᱦᱤᱡᱩᱜ ᱟᱨ ᱱᱚᱣᱟ ᱫᱚ ᱱᱚᱣᱟ ᱢᱚᱱᱫᱤᱨ ᱨᱮᱱᱟᱜ ᱜᱟᱨᱰᱮᱱ ᱠᱟᱱᱟ᱾ ᱛᱚ ᱜᱟᱨᱰᱮᱱ ᱥᱮᱫ ᱯᱮ ᱧᱮᱞ ᱧᱟᱢ ᱫᱟᱲᱮᱭᱟᱜᱼᱟ, ᱱᱚᱛᱮ ᱯᱩᱨᱟᱹ ᱠᱮ ᱯᱩᱨᱟᱹ ᱱᱚᱛᱮ ᱟᱥᱯᱟᱥ ᱨᱮ ᱢᱮᱱᱟᱜᱼᱟ ᱠᱤ ᱛᱟᱨᱟ ᱛᱟᱨᱟ ᱨᱮ ᱢᱩᱨᱛᱤ ᱠᱚ ᱵᱮᱱᱟᱣ ᱟᱠᱟᱫ ᱠᱚᱣᱟ᱾ ᱛᱚ ᱧᱮᱞ ᱫᱟᱲᱮᱭᱟᱜ ᱯᱮ ᱱᱚᱛᱮᱱᱟᱜ ᱥᱤᱱ, ᱟᱜᱟᱨ ᱵᱮᱥ ᱛᱮ ᱯᱮ ᱠᱳᱥᱤᱥ ᱠᱮᱫᱟ ᱢᱮᱱᱠᱷᱟᱱ ᱫᱚᱯᱮ ᱵᱟᱲᱟᱭ ᱫᱟᱲᱮᱭᱟᱜᱼᱟ᱾ ᱛᱚ ᱱᱚᱛᱮ ᱟᱥᱯᱟᱥ ᱡᱟᱦᱟᱸ ᱛᱤᱱᱟᱹᱜ ᱩᱫᱩᱜ ᱮᱫᱟ, ᱥᱟᱱᱟᱢ ᱠᱮ ᱥᱟᱱᱟᱢ ᱟᱭᱢᱟ ᱜᱟᱱ ᱱᱚᱰᱮ ᱢᱚᱛᱞᱚᱵ ᱯᱩᱨᱟᱱᱟ ᱡᱟᱢᱟᱱᱟ ᱨᱮᱱᱟᱜ ᱠᱩᱪ ᱪᱤᱛᱨᱚ ᱠᱚ ᱩᱫᱩᱜ ᱠᱟᱜᱼᱟ, ᱡᱟᱦᱟᱸᱭ ᱫᱚᱯᱮ ᱵᱟᱲᱟᱭ ᱫᱟᱲᱮᱭᱟᱜᱼᱟ ᱵᱚᱞᱮ ᱱᱚᱣᱟ ᱠᱮ ᱵᱟᱨᱮ ᱛᱮ ᱵᱚᱦᱩᱛ ᱠᱩᱪ, ᱡᱮᱭᱥᱮ ᱪᱮᱫ ᱤᱧ ᱞᱟᱹᱭ ᱯᱮᱭᱟ, ᱟᱨ ᱵᱟᱹᱠᱤ ᱟᱯᱮ ᱧᱮᱞ ᱯᱮ ᱟᱨ ᱵᱩᱡᱷᱟᱹᱣ ᱨᱮᱱᱟᱜ ᱠᱳᱥᱤᱥ ᱯᱮ᱾ ᱵᱟᱹᱠᱤ ᱞᱟᱦᱟ ᱥᱮᱫ ᱫᱮᱞᱟ᱾ गाइस, अभी हम लोग हैं पार्क में और यहाँ पे एक छोटा सा पार्क है और बगल में मंदिर है, जैसे कि आप सभी को दिखाया था। ये एक गेट है, फिर ये दूसरा इधर है और एक ही गेट उधर से आपको दिखेगा। हालांकि आज बहुत सारे लोग निकल चुके हैं यहाँ से, है नहीं ज़्यादातर लोग, नहीं तो इस टाइम ज़्यादा भीड़ होता है। खैर कोई नहीं, चलो आप सभी को मंदिर दिखाएंगे जाते समय। फिलहाल हम लोग पार्क में बैठे हुए हैं, देख सकते हैं सारे के सारे झारखंड के लोग हैं। बाकी अभी हम लोग दिल्ली में हैं। जब भी इधर का और भी अच्छे से चीज़ दिखाएंगे। सो अगर चैनल में नए हो, सब्सक्राइब कर लेना। और क्या बोलेंगे, चलिए आगे दिखाएंगे और कुछ।